ᱡᱚᱦᱟᱨ ᱜᱮ ᱡᱚᱛᱚ ᱜᱟᱛᱮ ᱠᱚ, ᱤᱧ ᱥᱩᱢᱚᱛᱤ ᱦᱟᱸᱥᱫᱟ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱪᱮᱫ ᱞᱮᱠᱟ, ᱱᱟᱯᱟᱭ ᱜᱮᱛᱚ ᱡᱚᱛᱚ ᱜᱮ? ᱪᱮᱫ ᱵᱷᱤᱰᱤᱭᱳ ᱠᱟᱛᱮᱧ ᱦᱮᱡ ᱥᱮᱴᱮᱨ ᱟᱠᱟᱱᱟ ᱚᱱᱟ ᱜᱮ ᱛᱚᱵᱮ ᱵᱚ ᱧᱮᱞ ᱜᱚᱫ ᱞᱮᱜᱮ, ᱵᱮᱥᱤ ᱵᱟᱝ ᱵᱤᱞᱚᱢ ᱠᱟᱛᱮ᱾ ᱟᱫᱚ ᱚᱱᱟ ᱵᱷᱤᱰᱤᱭᱳ ᱜᱮ ᱠᱟᱹᱴᱤᱡ ᱵᱚ ᱧᱮᱞ ᱜᱚᱫ ᱞᱮᱜᱮ᱾ ᱪᱚᱞᱚ ᱮᱱᱠᱷᱟᱱ ᱟᱫᱚ ᱱᱤᱛᱚᱜ ᱫᱚ ᱵᱷᱤᱰᱤᱭᱳ ᱜᱮᱵᱚ ᱧᱮᱞ ᱞᱮᱜᱮ᱾ ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱪᱩᱱᱩ ᱟᱹᱞᱩ ᱠᱟᱱᱟ᱾ ᱚᱱᱟ ᱟᱨᱟᱜ ᱟᱨᱟᱜᱟᱜ ᱪᱩᱱᱩ ᱟᱹᱞᱩ ᱠᱟᱹᱴᱤᱡ ᱠᱟᱹᱴᱤᱡᱟᱜ, ᱚᱱᱟᱧ ᱛᱤᱠᱤ ᱠᱟᱜᱼᱟ ᱯᱨᱮᱥᱟᱨ ᱠᱩᱠᱟᱨ ᱨᱮ᱾ ᱠᱚᱲᱦᱟ ᱨᱮᱦᱚᱸ ᱛᱤᱠᱤ ᱞᱮᱠᱷᱟᱱ ᱜᱟᱱ ᱠᱚᱜ ᱜᱮᱭᱟ, ᱟᱫᱚ ᱠᱚᱲᱦᱟ ᱨᱮᱫᱚ ᱵᱟᱹᱧ ᱛᱤᱠᱤ ᱞᱮᱜᱼᱟ, ᱯᱨᱮᱥᱟᱨ ᱠᱩᱠᱟᱨ ᱨᱤᱧ ᱛᱤᱠᱤ ᱞᱮᱜᱼᱟ᱾ ᱟᱫᱚᱧ ᱪᱷᱟᱰᱟᱣ ᱠᱮᱜᱼᱟ, ᱩᱨ ᱠᱮᱜᱼᱟᱹᱧ, ᱚᱱᱟ ᱪᱚᱠᱟᱜ ᱛᱮᱫ ᱫᱚ ᱩᱨ ᱦᱩᱭᱩᱜᱼᱟ ᱛᱚ᱾ ᱟᱨ ᱱᱤᱛᱚᱜ ᱫᱚ ᱚᱱᱟ ᱴᱚᱢᱟᱴᱳᱧ ᱜᱮᱫᱮᱜᱼᱟ, ᱵᱟᱨᱭᱟ ᱠᱟᱹᱴᱤᱡ ᱫᱷᱟᱨᱟ ᱦᱟᱸᱜ ᱴᱚᱢᱟᱴᱳᱧ ᱦᱟᱛᱟᱣ ᱠᱟᱫᱟ᱾ ᱚᱱᱟᱧ ᱜᱮᱫ ᱠᱮᱫ ᱛᱮ ᱱᱚᱣᱟ ᱜᱨᱟᱭᱱᱰᱟᱨ ᱨᱤᱧ ᱜᱩᱸᱰᱟᱹᱭᱟ ᱱᱟᱦᱟᱜ᱾ ᱱᱚᱣᱟ ᱠᱟᱹᱴᱤᱡ ᱤᱧ ᱜᱩᱸᱰᱟᱹ ᱧᱚᱜᱟ᱾ ᱟᱨ ᱱᱚᱜᱼᱚᱭ ᱢᱟᱹᱨᱤᱪ, ᱱᱚᱣᱟ ᱫᱚ ᱵᱮᱨᱮᱞ ᱢᱟᱹᱨᱤᱪ ᱠᱟᱱᱟ, ᱥᱚᱵᱩᱡᱟᱜ᱾ ᱟᱫᱚ ᱵᱮᱥᱤ ᱫᱚ ᱵᱟᱭ ᱡᱷᱟᱞᱟ ᱱᱮᱛᱟᱨᱟᱜ ᱢᱟᱹᱨᱤᱪ ᱠᱚᱫᱚ, ᱚᱱᱟᱛᱮ ᱰᱷᱮᱨ ᱫᱷᱟᱨᱟ ᱜᱮ ᱱᱟᱦᱟᱜ ᱤᱧ ᱜᱮᱫᱮᱜᱼᱟ᱾ ᱢᱟᱹᱨᱤᱪ ᱧᱮᱞ ᱛᱮ ᱱᱟᱦᱟᱜ ᱠᱚ ᱵᱚᱛᱚᱨᱚᱜ ᱠᱷᱟᱡ ᱛᱤᱱᱟᱹᱜ ᱡᱷᱟᱞ ᱪᱚᱭ ᱵᱮᱱᱟᱣᱟ, ᱵᱟᱝ ᱜᱮ ᱚᱱᱠᱟ ᱫᱚ᱾ ᱟᱨ ᱱᱚᱣᱟ ᱯᱮᱸᱭᱟᱡᱽ ᱢᱤᱫᱴᱟᱝ, ᱜᱚᱴᱟ ᱯᱮᱸᱭᱟᱡᱽ ᱤᱧ ᱜᱮᱫᱮᱜᱼᱟ, ᱢᱤᱫᱴᱟᱝ ᱢᱟᱨᱟᱝ ᱫᱷᱟᱨᱟ ᱜᱮᱭᱟ ᱱᱚᱣᱟ ᱫᱚ ᱯᱮᱸᱭᱟᱡᱽ ᱫᱚ᱾ ᱟᱨ ᱚᱱᱟ ᱠᱟᱹᱴᱤᱡ ᱤᱧ ᱜᱮᱫᱮᱜᱼᱟ, ᱚᱱᱟ ᱫᱚ ᱵᱟᱹᱧ ᱜᱩᱸᱰᱟᱹᱭᱟ ᱜᱩᱸᱰᱟᱹ ᱫᱚ, ᱜᱚᱴᱟ ᱛᱮᱜᱮ ᱥᱩᱱᱩᱢᱤᱧ ᱠᱷᱟᱸᱡᱚᱭᱟ ᱦᱟᱸᱜ᱾ ᱜᱮᱥ ᱡᱩᱞ ᱠᱟᱛᱮ ᱠᱚᱲᱦᱟᱧ ᱰᱷᱤᱯᱟᱹᱣ ᱠᱮᱜᱼᱟ, ᱥᱩᱱᱩᱢᱤᱧ ᱫᱩᱞ ᱟᱠᱟᱜᱼᱟ᱾ ᱟᱨ ᱚᱱᱟ ᱥᱩᱱᱩᱢ ᱞᱚᱞᱚᱭᱮᱱᱟ, ᱱᱤᱛᱚᱜ ᱫᱚ ᱚᱱᱟ ᱟᱹᱞᱩ, ᱵᱩᱞᱩᱝ ᱟᱨ ᱥᱟᱥᱟᱝ ᱞᱟᱜᱟᱣ ᱠᱟᱛᱮ ᱚᱱᱟ ᱠᱟᱹᱴᱤᱡ ᱱᱟᱥᱮ ᱫᱷᱟᱨᱟᱧ ᱵᱷᱟᱡᱟ ᱧᱚᱜᱟ᱾ ᱱᱤᱛᱚᱜ ᱫᱚ ᱚᱱᱟᱜᱤᱧ ᱵᱷᱟᱡᱟ ᱧᱚᱜ ᱞᱟᱹᱜᱤᱫ᱾ ᱟᱨ ᱱᱚᱣᱟ ᱫᱚ ᱡᱚᱛᱚ ᱦᱚᱲ ᱜᱮᱵᱚ ᱵᱟᱰᱟᱭᱟ, ᱠᱟᱹᱴᱤᱡ ᱵᱷᱟᱡᱟᱭ ᱠᱷᱟᱱ ᱵᱚ ᱵᱩᱞᱩᱝ ᱟᱨ ᱥᱟᱥᱟᱝ ᱫᱚ ᱠᱟᱹᱴᱤᱡ ᱵᱚ ᱞᱟᱜᱟᱣᱟᱜ ᱜᱮᱭᱟ ᱡᱟᱦᱟᱱᱟᱜ ᱨᱮᱜᱮ᱾ ᱟᱨ ᱱᱤᱛᱚᱜ ᱱᱟᱥᱮ ᱫᱷᱟᱨᱟᱧ ᱵᱷᱟᱡᱟ ᱧᱚᱜᱟ ᱚᱱᱟ ᱦᱟᱸᱜ᱾ ᱚᱱᱟ ᱥᱩᱱᱩᱢ ᱱᱟᱥᱮ ᱧᱚᱜ, ᱰᱷᱮᱨ ᱫᱚ ᱵᱟᱹᱧ ᱵᱷᱟᱡᱟᱭᱟ, ᱪᱮᱛᱟᱱ ᱛᱮᱫ ᱵᱷᱟᱡᱟ ᱧᱚᱜ ᱞᱮᱱᱠᱷᱟᱱ ᱜᱮ ᱱᱚᱜᱼᱚᱭ ᱵᱷᱟᱡᱟ ᱦᱩᱭᱮᱱᱟ᱾ ᱟᱫᱚ ᱱᱤᱛᱚᱜ ᱫᱚᱧ ᱨᱚᱞᱮᱜᱼᱟ᱾ ᱟᱨᱤᱧ ᱪᱷᱟᱸᱠᱟᱣ ᱧᱚᱜᱮᱜᱼᱟ, ᱚᱱᱟ ᱥᱩᱱᱩᱢ ᱛᱟᱦᱮᱱ ᱜᱮᱭᱟ ᱛᱚ, ᱚᱱᱟᱛᱮ ᱚᱱᱟ ᱪᱷᱟᱸᱠᱟᱣ ᱧᱚᱜ ᱠᱟᱛᱮᱧ ᱚᱣᱟᱨᱮᱜᱼᱟ ᱥᱩᱱᱩᱢ ᱠᱷᱚᱱ᱾ ᱛᱟᱨᱯᱚᱨᱮ ᱢᱟᱲᱟᱝ ᱥᱮᱫ ᱵᱚ ᱧᱮᱞᱟ ᱱᱟᱦᱟᱜ ᱟᱨᱦᱚᱸ ᱪᱮᱫ ᱠᱟᱹᱧ ᱪᱤᱠᱟᱹᱭᱮᱜᱼᱟ᱾ ᱱᱚᱜᱼᱚᱭ ᱧᱮᱞᱮᱜᱼᱟ ᱵᱚ ᱢᱚᱥᱞᱟ ᱱᱤᱛᱚᱜ ᱫᱚ, ᱚᱱᱟ ᱨᱟᱹᱥᱩᱱ, ᱟᱫᱟ ᱟᱨ ᱫᱷᱚᱱᱤᱭᱟᱹ ᱟᱨ ᱡᱤᱨᱟᱹ, ᱱᱤᱭᱟᱹᱜᱮ᱾ ᱟᱨ ᱚᱱᱮ ᱟᱹᱞᱩ ᱵᱷᱟᱡᱟ ᱥᱟᱨᱮᱡ ᱥᱩᱱᱩᱢ ᱨᱮᱜᱮ ᱛᱮᱡᱽ ᱯᱟᱛᱟ ᱢᱤᱫᱴᱟᱝ ᱜᱚᱴᱟ ᱦᱟᱸᱜ ᱤᱧ ᱜᱟᱹᱰᱤᱡ ᱟᱠᱟᱫᱟ, ᱚᱱᱟ ᱥᱩᱱᱩᱢ ᱨᱤᱧ ᱠᱷᱟᱸᱡᱚ ᱠᱮᱜᱼᱟ᱾ ᱥᱩᱱᱩᱢ ᱨᱮ ᱠᱷᱟᱸᱡᱚ, ᱚᱱᱟ ᱱᱟᱥᱮᱱᱟᱜ ᱜᱚᱨᱚᱢ ᱧᱚᱜ ᱮᱱᱟ᱾ ᱱᱤᱛᱚᱜ ᱫᱚ ᱯᱮᱸᱭᱟᱡᱽ, ᱚᱱᱟ ᱢᱤᱫᱴᱟᱝ ᱜᱮᱫ ᱞᱮᱫ ᱫᱚ, ᱚᱱᱟ ᱯᱮᱸᱭᱟᱡᱽ ᱤᱧ ᱞᱟᱜᱟᱣᱟᱜ ᱠᱟᱱᱟ, ᱥᱩᱱᱩᱢ ᱨᱤᱧ ᱠᱷᱟᱸᱡᱚᱭᱮᱫᱟ᱾ ᱟᱨ ᱢᱟᱹᱨᱤᱪ ᱠᱚᱦᱚᱸ ᱟᱫᱚᱧ ᱠᱷᱟᱸᱡᱚ ᱛᱚᱨᱟᱭᱟ ᱢᱤᱫ ᱫᱷᱟᱣ ᱨᱮᱜᱮ᱾ ᱢᱟᱹᱨᱤᱪ ᱠᱚ ᱟᱨ ᱯᱮᱸᱭᱟᱡᱽ ᱠᱚ ᱢᱤᱫ ᱫᱷᱟᱣ ᱛᱮᱜᱮ ᱵᱷᱟᱡᱟᱜᱼᱟ᱾ ᱟᱨ ᱢᱟᱲᱟᱝ ᱥᱮᱫ ᱟᱨᱚ ᱵᱚᱱ ᱧᱮᱞᱟ᱾ ᱚᱱᱟ ᱠᱟᱹᱴᱤᱡ ᱱᱟᱥᱮ ᱫᱷᱟᱨᱟᱧ ᱵᱷᱟᱡᱟ ᱧᱚᱜᱟ, ᱫᱚᱢᱮ ᱫᱚ ᱵᱟᱹᱧ ᱵᱷᱟᱡᱟᱭᱟ, ᱱᱟᱥᱮᱱᱟᱜ ᱟᱨᱟᱜ ᱧᱚᱜᱚᱜᱼᱟ ᱟᱨ ᱚᱱᱟ ᱵᱮᱨᱮᱞ ᱥᱚ ᱛᱮᱫ ᱠᱟᱹᱴᱤᱡ ᱪᱟᱵᱟ ᱧᱚᱜᱚᱜᱼᱟ᱾ ᱵᱩᱞᱩᱝ ᱤᱧ ᱠᱷᱟᱸᱡᱚ ᱩᱛᱟᱹᱨᱟᱜ ᱠᱟᱱᱟ, ᱤᱱᱟᱹᱠᱷᱟᱱ ᱩᱥᱟᱹᱨᱟ ᱯᱮᱸᱭᱟᱡᱽ ᱵᱷᱟᱡᱟᱜ ᱛᱮ ᱟᱹᱰᱤ ᱞᱚᱜᱚᱱ, ᱥᱚᱢᱚᱭ ᱵᱟᱭ ᱦᱟᱛᱟᱣᱟ, ᱞᱚᱜᱚᱱ ᱫᱷᱟᱨᱟ ᱵᱷᱟᱡᱟ ᱜᱚᱫᱚᱜᱼᱟ᱾ ᱚᱱᱟᱛᱮ ᱵᱩᱞᱩᱝ ᱜᱤᱧ ᱞᱟᱜᱟᱣ ᱩᱛᱟᱹᱨᱮᱫᱟ᱾ ᱟᱫᱚ ᱵᱩᱞᱩᱝ ᱫᱚ ᱵᱟᱝ ᱟᱫᱟᱜ ᱠᱷᱟᱱ ᱦᱟᱸᱜ ᱯᱚᱨᱮᱛᱮ ᱟᱨᱦᱚᱸ ᱞᱟᱜᱟᱣ ᱜᱟᱱᱚᱜ ᱜᱮᱭᱟ᱾ ᱱᱤᱛᱚᱜ ᱫᱚ ᱱᱚᱣᱟ ᱵᱷᱟᱡᱟᱜ ᱞᱮᱠᱟ ᱜᱤᱧ ᱞᱟᱜᱟᱣ ᱦᱟᱛᱟᱲ ᱠᱟᱣᱫᱟ᱾ ᱱᱚᱣᱟ ᱱᱚᱜᱼᱚᱭ ᱱᱤᱛᱚᱜ ᱫᱚ ᱵᱷᱟᱡᱟ ᱦᱩᱭ ᱜᱚᱫᱚᱜ ᱠᱟᱱᱟ᱾ ᱟᱨ ᱯᱮᱸᱭᱟᱡᱽ ᱵᱷᱟᱡᱟ ᱦᱩᱭᱱᱟ, ᱟᱫᱚ ᱚᱱᱮ ᱡᱟᱦᱟᱸ ᱟᱫᱟ ᱟᱨ ᱨᱟᱹᱥᱩᱱ ᱨᱤᱫ ᱞᱮᱫ ᱫᱩᱧ, ᱚᱱᱟᱧ ᱞᱟᱜᱟᱣ ᱩᱛᱟᱹᱨᱟᱜ ᱠᱟᱱᱟ᱾ ᱚᱱᱟ ᱠᱟᱹᱴᱤᱡ ᱱᱟᱥᱮ ᱫᱷᱟᱨᱟᱧ ᱵᱷᱟᱡᱟ ᱧᱚᱜᱟ, ᱱᱟᱥᱮᱱᱟᱜ, ᱫᱚᱢᱮ ᱫᱚ ᱵᱟᱹᱧ ᱵᱷᱟᱡᱟᱭᱟ, ᱤᱱᱠᱟᱹ ᱠᱟᱹᱴᱤᱡ ᱥᱩᱱᱩᱢ ᱨᱤᱧ ᱵᱷᱟᱡᱟ ᱧᱚᱜᱟ᱾ ᱤᱧ ᱫᱚ ᱟᱫᱟ ᱨᱟᱹᱥᱩᱱ ᱤᱧ ᱠᱷᱟᱸᱡᱚ ᱞᱮᱠᱷᱟᱱ ᱥᱩᱱᱩᱢ ᱨᱮ ᱟᱨ ᱥᱟᱥᱟᱝ ᱦᱚᱸᱧ ᱞᱟᱜᱟᱣ ᱩᱛᱟᱹᱨᱟᱜ ᱜᱮᱭᱟ᱾ ᱟᱫᱚ ᱥᱟᱥᱟᱝ ᱠᱟᱹᱴᱤᱡ ᱤᱧ ᱞᱟᱜᱟᱣ ᱮᱫᱟ, ᱥᱟᱥᱟᱝ ᱦᱚᱸ ᱚᱱᱟ ᱥᱟᱞᱟᱜ ᱤᱧ ᱜᱷᱟᱱᱴᱟ ᱢᱮᱥᱟ ᱧᱚᱜᱟ, ᱚᱱᱟ ᱦᱚᱸ ᱵᱷᱟᱡᱟ ᱛᱚᱨᱟᱜᱼᱟ ᱱᱟᱥᱮᱱᱟᱜ ᱥᱟᱥᱟᱝ ᱦᱚᱸ ᱟᱫᱟ ᱨᱟᱹᱥᱩᱱ ᱥᱟᱞᱟᱜ᱾ ᱟᱫᱚ ᱵᱷᱟᱡᱟ ᱦᱩᱭᱱᱟ, ᱟᱨ ᱚᱱᱮ ᱴᱚᱢᱟᱴᱳᱧ ᱜᱨᱟᱭᱱᱰᱟᱨ ᱨᱮᱧ ᱜᱩᱸᱰᱟᱹ ᱞᱮᱫ ᱫᱚ, ᱚᱱᱟᱧ ᱞᱟᱜᱟᱣᱟᱜᱼᱟ᱾ ᱚᱱᱟ ᱠᱟᱹᱴᱤᱡ ᱱᱟᱥᱮᱱᱟᱜ ᱤᱧ ᱜᱷᱟᱱᱴᱟ ᱧᱚᱜᱟ, ᱥᱩᱱᱩᱢ ᱨᱮ ᱠᱟᱹᱴᱤᱡ ᱤᱧ ᱠᱚᱥᱟᱣ ᱧᱚᱜᱟ, ᱚᱱᱟ ᱦᱚᱸ ᱱᱟᱥᱮ ᱫᱷᱟᱨᱟ᱾ ᱚᱱᱟ ᱠᱚ ᱜᱷᱟᱱᱴᱟ ᱜᱷᱟᱱᱴᱟ ᱛᱮᱜᱮ ᱚᱱᱮ ᱜᱨᱟᱭᱱᱰᱟᱨ ᱨᱮᱧ ᱜᱩᱸᱰᱟᱹ ᱞᱮᱫ ᱫᱚ ᱴᱚᱢᱟᱴᱳ, ᱚᱱᱟ ᱨᱮᱱᱟᱜ ᱞᱟᱴᱷᱟ ᱞᱮᱱᱟ ᱫᱷᱟᱨᱮ ᱨᱮ, ᱚᱱᱟ ᱜᱮ ᱠᱟᱹᱴᱤᱡ ᱫᱟᱜ ᱤᱧ ᱞᱟᱜᱟᱣᱟᱜ ᱛᱮ ᱚᱱᱟ ᱦᱚᱸᱧ ᱞᱟᱜᱟᱣ ᱩᱛᱟᱹᱨ ᱟᱫᱟ, ᱚᱱᱟ ᱦᱚᱸ ᱠᱚᱥᱟᱣ ᱛᱚᱨᱟᱭᱟ ᱠᱟᱹᱴᱤᱡ᱾ ᱧᱮᱞᱮᱫ ᱛᱟᱵᱚᱱᱟᱯᱮ ᱛᱤᱱᱟᱹᱜ ᱡᱷᱚᱴᱯᱚᱴ ᱦᱩᱭᱩᱜ ᱠᱟᱱᱟ, ᱟᱲᱟᱜ ᱠᱚᱨᱦᱟ ᱠᱷᱚᱱ ᱦᱚᱸ ᱩᱥᱟᱹᱨᱟ ᱦᱩᱭᱩᱜ ᱠᱟᱱᱟ᱾ ᱠᱳᱱᱳ ᱥᱚᱢᱚᱭ ᱜᱮ ᱵᱟᱭ ᱦᱟᱛᱟᱣᱟ ᱱᱚᱣᱟ ᱨᱮᱱᱟᱜ ᱫᱚ, ᱢᱤᱫ ᱜᱷᱟᱹᱲᱤᱡ ᱨᱮ ᱤᱥᱤᱱᱚᱜᱼᱟ, 2-3 ᱢᱤᱱᱤᱴ ᱠᱷᱟᱱ ᱜᱮ ᱤᱥᱤᱱ ᱠᱟᱛᱮᱢ ᱡᱚᱢ ᱫᱟᱲᱮᱭᱟᱜᱼᱟ ᱴᱟᱴᱠᱟ ᱜᱷᱟᱹᱲᱤ ᱜᱮ ᱱᱚᱣᱟ ᱫᱚ᱾ ᱱᱚᱣᱟ ᱠᱟᱹᱴᱤᱡ ᱤᱧ ᱜᱷᱟᱱᱴᱟ ᱜᱷᱟᱱᱴᱟ ᱢᱮᱥᱟ ᱧᱚᱜᱟ᱾ ᱟᱨ ᱚᱱᱮ ᱡᱤᱨᱟᱹ ᱟᱨ ᱫᱷᱩᱱᱤᱭᱟᱹ ᱫᱚ ᱵᱟᱹᱧ ᱞᱟᱜᱟᱣ ᱞᱮᱜᱼᱟ, ᱚᱱᱟ ᱫᱚ ᱛᱟᱭᱚᱢ ᱛᱤᱧ ᱞᱟᱜᱟᱣᱮᱜᱼᱟ᱾ ᱡᱮᱦᱮᱛᱩ ᱱᱚᱣᱟ ᱫᱚ ᱵᱷᱟᱡᱟ ᱦᱟᱜ ᱠᱟᱱᱟ, ᱚᱱᱟᱛᱮ ᱛᱟᱭᱚᱢ ᱛᱤᱧ ᱞᱟᱜᱟᱣᱮᱜᱼᱟ᱾ ᱩᱱᱟᱹᱜ ᱜᱷᱟᱹᱲᱤᱡ ᱫᱚ ᱵᱟᱝ ᱠᱚᱥᱟᱣ ᱦᱩᱭᱩᱜᱼᱟ, ᱚᱱᱟ ᱫᱟᱜ ᱛᱮ ᱵᱮᱨᱮᱞ ᱛᱮ ᱨᱤᱫᱟᱜ ᱞᱮᱠᱟ ᱫᱚ᱾ ᱟᱨ ᱱᱚᱣᱟ ᱫᱚ ᱪᱟᱨ ᱢᱚᱜᱚᱡᱽ ᱚᱱᱮᱧ ᱨᱤᱫ ᱞᱮᱫ ᱫᱚ, ᱚᱱᱟ ᱪᱟᱨ ᱢᱚᱜᱚᱡᱽ ᱤᱧ ᱞᱟᱜᱟᱣ ᱠᱮᱜᱼᱟ, ᱚᱱᱟᱧ ᱞᱟᱜᱟᱣ ᱠᱮᱫ, ᱨᱚᱦᱚᱲ ᱛᱤᱧ ᱨᱤᱫ ᱟᱠᱟᱜᱼᱟ᱾ ᱚᱱᱟ ᱥᱩᱱᱩᱢ ᱨᱮ ᱠᱟᱹᱴᱤᱡ ᱤᱧ ᱠᱚᱥᱟᱣ ᱧᱚᱜᱟ ᱟᱨ ᱫᱟᱜ ᱠᱟᱹᱴᱤᱡ ᱪᱟᱞᱟᱝ ᱤᱧ ᱞᱟᱜᱟᱣᱟᱜᱼᱟ, ᱡᱮᱦᱮᱛᱩ ᱚᱱᱟ ᱨᱮᱱᱟᱜ ᱫᱟᱜ ᱫᱚ ᱱᱟᱦᱟᱜ ᱵᱟᱹᱱᱩᱜᱼᱟ ᱚᱱᱟ ᱰᱷᱮᱨ ᱫᱚ᱾ ᱟᱨ ᱟᱹᱞᱩ ᱱᱤᱛᱚᱜ ᱫᱚᱧ ᱠᱷᱟᱸᱡᱚ ᱩᱛᱟᱹᱨᱟ᱾ ᱟᱹᱞᱩ ᱠᱟᱹᱴᱤᱡ ᱤᱧ ᱚᱱᱟ ᱢᱚᱥᱞᱟ ᱥᱟᱞᱟᱜ, ᱢᱚᱥᱞᱟ ᱟᱨ ᱥᱩᱱᱩᱢ ᱥᱟᱞᱟᱜ ᱤᱧ ᱜᱷᱟᱱᱴᱟ ᱢᱮᱥᱟ ᱧᱚᱜᱟ᱾ ᱢᱟᱠᱷᱟ ᱢᱟᱠᱷᱟᱜ ᱢᱟ ᱠᱟᱹᱴᱤᱡ, ᱤᱱᱟᱹᱠᱷᱟᱱ ᱫᱚ ᱥᱩᱱᱩᱢ, ᱢᱚᱥᱞᱟ ᱟᱨ ᱵᱩᱞᱩᱝ ᱠᱚ ᱡᱟᱛᱮ ᱟᱹᱞᱩ ᱨᱮ ᱵᱷᱤᱛᱨᱤ ᱨᱮ ᱵᱚᱞᱚᱱ ᱢᱟ᱾ ᱱᱚᱣᱟ ᱛᱚ ᱛᱟᱞᱟ ᱨᱮᱫᱚ ᱵᱟᱹᱧ ᱵᱷᱟᱹᱨᱤᱡ ᱟᱠᱟᱫᱼᱟ, ᱜᱚᱴᱟ ᱜᱚᱴᱟ ᱜᱮᱭᱟ᱾ ᱚᱱᱟ ᱫᱚ ᱠᱟᱹᱴᱤᱡ ᱜᱷᱟᱱᱴᱟ ᱛᱮᱜᱮ, ᱟᱨ ᱜᱷᱟᱱᱴᱟ ᱟᱨ ᱦᱮᱰᱮᱡ ᱛᱮᱜᱮ ᱡᱟᱦᱟᱸ ᱵᱚᱞᱚᱱᱟ ᱵᱷᱤᱛᱨᱤ ᱨᱮ᱾ ᱟᱨ ᱫᱟᱜ ᱤᱧ ᱞᱟᱜᱟᱣ ᱩᱛᱟᱹᱨᱟᱜᱼᱟ ᱱᱤᱛᱚᱜ ᱫᱚ᱾ ᱫᱟᱜ ᱞᱟᱜᱟᱣ ᱠᱟᱛᱮ ᱠᱟᱹᱴᱤᱡ 2 ᱢᱤᱱᱤᱴ ᱫᱚ ᱵᱟᱝ, ᱤᱱᱠᱟᱹ 1.5 ᱢᱤᱱᱤᱴ ᱜᱟᱱᱤᱧ ᱦᱮᱰᱮᱡᱟ᱾ 1.5 ᱢᱤᱱᱤᱴ ᱜᱟᱱ ᱦᱮᱰᱮᱡ ᱞᱮᱠᱷᱟᱱ ᱜᱮ ᱟᱫᱚ ᱤᱥᱤᱱᱚᱜᱼᱟ᱾ ᱧᱮᱞᱟᱵᱚᱱ ᱟᱨᱦᱚᱸ ᱢᱟᱲᱟᱝ ᱥᱮᱱ ᱪᱮᱫ ᱞᱮᱠᱟ ᱤᱥᱤᱱᱚᱜ ᱠᱟᱱᱟ, ᱪᱮᱫ ᱞᱮᱠᱟ ᱵᱮᱱᱟᱜ ᱠᱟᱱᱟ, ᱚᱱᱟ ᱵᱚᱱ ᱧᱮᱞᱟ᱾ ᱫᱟᱜ ᱠᱟᱹᱴᱤᱡ ᱠᱚᱢ ᱧᱚᱜᱚᱜ ᱠᱟᱱᱟ, ᱟᱨ ᱠᱟᱹᱴᱤᱡ ᱤᱧ ᱞᱟᱜᱟᱣᱟᱜᱼᱟ, ᱠᱟᱹᱴᱤᱡ ᱦᱮᱰᱮᱡᱚᱜᱼᱟ᱾ ᱟᱨ ᱠᱟᱹᱴᱤᱡ ᱫᱟᱜ ᱤᱧ ᱞᱟᱜᱟᱣᱟᱜ ᱠᱟᱱᱟ᱾ ᱡᱚᱛᱚᱧ ᱜᱷᱟᱱᱴᱟ ᱥᱚᱢᱟᱱ ᱜᱚᱫ ᱠᱟᱜᱼᱟ᱾ ᱜᱷᱟᱱᱴᱟ ᱥᱚᱢᱟᱱ ᱠᱟᱛᱮ ᱢᱤᱫ ᱜᱷᱟᱹᱲᱤᱡ ᱦᱮᱰᱮᱡ ᱦᱩᱭᱩᱜᱼᱟ᱾ ᱦᱮᱰᱮᱡ ᱦᱩᱭᱮᱱᱟ, ᱱᱚᱜᱼᱚᱭ ᱤᱥᱤᱱ ᱮᱱᱟ᱾ ᱟᱫᱚ ᱱᱤᱛᱚᱜ ᱫᱚ ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱤᱥᱤᱱ ᱠᱟᱛᱮ, ᱱᱚᱜᱼᱚᱭ ᱧᱮᱞ ᱧᱟᱢᱮᱜᱼᱟ ᱵᱚᱱ᱾ ᱟᱨ ᱱᱤᱛᱚᱜ ᱜᱮᱥ ᱫᱚ ᱵᱟᱹᱧ ᱤᱬᱤᱡ ᱟᱠᱟᱫᱼᱟ, ᱜᱚᱨᱚᱢ ᱢᱚᱥᱞᱟ ᱠᱟᱹᱴᱤᱡ ᱢᱩᱪᱟᱹᱫ ᱨᱤᱧ ᱞᱟᱜᱟᱣᱟᱜ ᱠᱟᱱᱟ᱾ ᱜᱚᱨᱚᱢ ᱢᱚᱥᱞᱟ ᱞᱟᱜᱟᱣ ᱠᱟᱛᱮᱧ ᱜᱷᱟᱱᱴᱟ ᱢᱮᱥᱟᱭᱟ᱾ ᱜᱷᱟᱱᱴᱟ ᱢᱮᱥᱟ ᱠᱟᱛᱮ ᱱᱚᱜᱼᱚᱭ ᱜᱷᱤ ᱯᱮ ᱧᱮᱞ ᱮᱫᱟ, ᱱᱚᱣᱟ ᱫᱚ ᱠᱤᱨᱤᱧ ᱜᱷᱤ ᱠᱟᱱᱟ, ᱚᱲᱟᱜ ᱨᱮ ᱵᱮᱱᱟᱣᱟᱜ ᱫᱚ ᱵᱟᱝ ᱠᱟᱱᱟ᱾ ᱱᱚᱣᱟ ᱜᱷᱤ ᱠᱟᱹᱴᱤᱡ ᱛᱟᱞᱟᱝ ᱪᱮᱛᱟᱱ ᱨᱤᱧ ᱞᱟᱜᱟᱣᱟᱜᱼᱟ᱾ ᱟᱫᱚ ᱯᱷᱨᱤᱡᱽ ᱨᱤᱧ ᱫᱚᱦᱚ ᱞᱮᱫᱼᱟ, ᱚᱱᱟ ᱵᱟᱹᱴ ᱟᱠᱟᱱᱟ, ᱚᱱᱟᱛᱮ ᱚᱱᱟ ᱪᱷᱩᱨᱤ ᱛᱤᱧ ᱜᱮᱫ ᱚᱰᱚᱠ ᱠᱮᱫᱟ᱾ ᱚᱱᱟ ᱜᱷᱤ ᱠᱟᱹᱴᱤᱡ ᱤᱧ ᱞᱟᱜᱟᱣᱟᱜ ᱠᱟᱱᱟ᱾ ᱟᱨ ᱱᱤᱛᱚᱜ ᱫᱚ ᱜᱮᱥ ᱫᱚᱧ ᱤᱬᱤᱡ ᱠᱮᱜᱼᱟ᱾ ᱟᱨ ᱜᱷᱤ ᱞᱟᱜᱟᱣ ᱞᱟᱦᱟ ᱨᱮᱜᱮ ᱜᱮᱥ ᱤᱧ ᱤᱬᱤᱡ ᱠᱮᱜᱼᱟ᱾ ᱜᱷᱤ ᱞᱟᱜᱟᱣ ᱠᱟᱛᱮ ᱟᱫᱚᱧ ᱜᱷᱟᱱᱴᱟ ᱢᱮᱥᱟ ᱧᱚᱜᱟ᱾ ᱜᱷᱟᱱᱴᱟ ᱢᱮᱥᱟ ᱠᱟᱛᱮ ᱟᱫᱚ ᱟᱬᱜᱚᱭᱟᱵᱚᱱ᱾ ᱟᱫᱚ ᱱᱚᱜᱼᱚ ᱱᱚᱝᱠᱟ ᱧᱮᱞᱚᱜ ᱠᱟᱱᱟ, ᱠᱟᱹᱴᱤᱡ ᱠᱟᱹᱴᱤᱡ ᱪᱩᱱᱩ ᱟᱹᱞᱩ᱾ ᱥᱟᱯᱳᱨᱴᱤᱧ ᱛᱟᱵᱚᱱ ᱯᱮ, ᱱᱟᱣᱟ ᱱᱟᱣᱟ ᱵᱷᱤᱰᱤᱭᱳ ᱟᱹᱜᱩ ᱠᱟᱛᱮ ᱟᱨᱚᱧ ᱦᱤᱡᱩᱜᱼᱟ᱾ ᱜᱚᱨᱚᱢ ᱟᱹᱰᱤ ᱵᱟᱹᱲᱛᱤ ᱡᱳᱨ ᱟᱠᱟᱫ, ᱤᱥᱤᱱ ᱚᱲᱟᱜ ᱨᱮ ᱵᱟᱹᱧ ᱛᱟᱦᱮᱸ ᱫᱟᱲᱮᱭᱟᱜ ᱠᱟᱱᱟ, ᱤᱥᱤᱱ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱚᱱᱟᱛᱮ ᱪᱤᱢᱱᱤᱧ ᱪᱟᱹᱞᱩ ᱠᱟᱫᱟ᱾ ᱠᱟᱛᱷᱟ ᱠᱚᱯᱮ ᱟᱸᱡᱚᱢ ᱧᱟᱢᱮᱫ ᱛᱟᱵᱚᱱᱟ ᱥᱮ ᱵᱟᱝ ᱜᱟᱛᱮ ᱠᱚ? ᱟᱫᱚ ᱤᱥᱤᱱ ᱦᱩᱭᱮᱱ ᱛᱟᱵᱚᱱᱟ᱾ ᱱᱤᱛᱚᱜ ᱫᱚ ᱧᱮᱞ ᱠᱮᱫ ᱛᱟᱵᱚᱱᱟ ᱯᱮ ᱜᱟᱛᱮ ᱠᱚ, ᱛᱤᱱᱟᱹᱜ ᱪᱚᱴᱯᱚᱴ ᱦᱩᱭᱮᱱᱟ, 2-3 ᱢᱤᱱᱤᱴ ᱠᱷᱟᱱ ᱜᱮ ᱤᱥᱤᱱ ᱦᱩᱭᱮᱱᱟ᱾ ᱟᱫᱚ ᱱᱤᱛᱚᱜ ᱫᱚᱵᱚ ᱡᱚᱢᱟ᱾ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱯᱮ, ᱟᱹᱰᱤ ᱵᱮᱥ ᱵᱩᱡᱷᱟᱹᱜᱼᱟ ᱡᱚᱢ ᱨᱮ᱾ ᱜᱤᱫᱽᱨᱟᱹ ᱠᱚᱦᱚᱸ ᱱᱚᱝᱠᱟ ᱫᱚᱠᱚ ᱠᱩᱥᱤᱭᱟᱜᱼᱟ, ᱚᱲᱟᱜ ᱦᱚᱲ ᱦᱚᱸᱠᱚ ᱠᱩᱥᱤᱭᱟᱜᱼᱟ᱾ ᱟᱨ ᱵᱷᱤᱰᱤᱭᱳ ᱪᱮᱫ ᱞᱮᱠᱟ ᱯᱮ ᱧᱮᱞ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱮᱫᱟ᱾ ᱵᱷᱤᱰᱤᱭᱳ ᱨᱮ ᱞᱚᱜᱚᱱ ᱜᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ᱾